ᱚᱞ ᱜᱩᱨᱩ ᱵᱟᱵᱟ ᱯᱚᱱᱰᱤᱛ ᱨᱚᱜᱷᱩᱱᱟᱛᱷ ᱢᱩᱨᱢᱩ ᱢᱟ ᱥᱟᱱᱟᱢ ᱦᱚᱲ ᱠᱚᱴᱷᱮᱱ ᱱᱮᱦᱚᱨ ᱛᱟᱦᱮᱱ ᱠᱟᱱᱟ, ᱟᱵᱚᱣᱟᱜ ᱞᱟᱭ ᱞᱟᱠᱪᱟᱨ ᱟᱹᱨᱤᱪᱟᱹᱞᱤ ᱡᱟᱦᱟᱸ ᱛᱤᱱᱟᱹᱜ ᱜᱮ ᱦᱚᱨᱚᱜ ᱵᱟᱸᱫᱮ ᱢᱮᱱᱟᱜᱼᱟ, ᱟᱞᱚ ᱦᱤᱲᱤᱧ ᱢᱟ᱾ ᱱᱤᱨᱢᱚᱞᱟ ᱵᱤᱴᱤ, ᱡᱚᱦᱟᱨ ᱜᱮ᱾ ᱡᱚᱦᱟᱨ ᱜᱮ᱾ ᱯᱩᱨᱟᱹ ᱛᱟᱵᱚᱱ ᱜᱚᱴᱟ ᱯᱩᱨᱟᱹ ᱨᱤᱢᱤᱞ ᱯᱩᱨᱟᱹ ᱮᱥᱮᱫ ᱪᱟᱵᱟ ᱟᱠᱟᱜᱼᱟ ᱟᱨ ᱯᱩᱨᱟᱹ ᱱᱟᱦᱟᱜ ᱤᱧ ᱫᱚ ᱱᱟᱦᱟᱜ ᱛᱟᱵᱚᱱᱤᱧ ᱨᱮᱰᱤ ᱪᱟᱵᱟ ᱜᱚᱫ ᱟᱠᱟᱱᱟ᱾ ᱟᱨ ᱱᱚᱜᱼᱚᱭ ᱛᱟᱵᱚᱱ ᱯᱩᱨᱟᱹ ᱵᱟᱭᱤᱠ ᱨᱮ ᱱᱟᱦᱟᱜ ᱯᱩᱨᱟᱹ ᱥᱟᱢᱟᱱ ᱠᱚ ᱯᱩᱨᱟᱹᱧ ᱯᱮᱠᱤᱝ ᱟᱠᱟᱜᱼᱟ, ᱯᱩᱨᱟᱹ ᱯᱚᱞᱤᱛᱷᱤᱱ ᱛᱮ ᱵᱞᱮᱠ ᱴᱮᱯ ᱞᱟᱜᱟᱣ ᱠᱟᱛᱮ᱾ ᱱᱚᱰᱮ ᱱᱟᱦᱟᱜ ᱛᱟᱵᱚᱱ ᱢᱮᱱᱟᱜᱼᱟ, ᱯᱮᱰ ᱢᱮᱱᱟᱜᱼᱟ, ᱥᱴᱟᱱᱰ ᱢᱮᱱᱟᱜᱼᱟ, ᱠᱣᱟᱰ ᱯᱮᱰ ᱢᱮᱱᱟᱜᱼᱟ, ᱛᱟᱨᱯᱚᱨᱮ ᱱᱚᱰᱮ ᱫᱚ ᱱᱟᱦᱟᱜ ᱠᱟᱪᱷᱟ ᱢᱮᱱᱟᱜᱼᱟ, ᱥᱟᱱᱛᱟᱲ ᱠᱟᱪᱷᱟ, ᱟᱹᱫᱤᱵᱟᱹᱥᱤ ᱠᱟᱪᱷᱟ, ᱟᱨ ᱨᱮᱱᱠᱳᱴ ᱢᱮᱱᱟᱜᱼᱟ ᱱᱟᱦᱟᱜ᱾ ᱪᱮᱫᱟᱜ ᱥᱮ ᱱᱟᱦᱟᱜ ᱜᱟᱯᱟ ᱱᱟᱦᱟᱜ ᱟᱹᱫᱤᱵᱟᱹᱥᱤ ᱢᱟᱦᱟ ᱯᱨᱳᱜᱨᱟᱢ ᱢᱮᱱᱟᱜᱼᱟ ᱥᱮ, ᱟᱫᱚ ᱟᱹᱫᱤᱵᱟᱹᱥᱤ ᱞᱮᱠᱟ ᱵᱟᱢ ᱠᱟᱪᱷᱟ ᱧᱚᱜ ᱞᱮᱱᱠᱷᱟᱱ ᱵᱟᱭ ᱜᱟᱱᱚᱜᱼᱟ᱾ ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱤᱧ ᱦᱟᱸᱜ ᱱᱤᱛᱚᱜ ᱢᱤᱱᱟᱹᱧ ᱛᱟᱵᱚᱱᱟ ᱟᱫᱚ ᱱᱟᱦᱟᱜ ᱨᱟᱭᱨᱚᱝᱯᱩᱨ ᱵᱤᱥᱤᱥᱤ ᱚᱰᱤᱭᱳ᱾ ᱛᱮᱦᱮᱧᱟᱜ ᱛᱟᱹᱨᱤᱠᱷ ᱫᱚ ᱱᱟᱦᱟᱜ ᱦᱩᱭᱩᱜ ᱠᱟᱱ ᱛᱟᱵᱚᱣᱟ 8 ᱟᱜᱚᱥᱴ 2026᱾ ᱟᱨ ᱥᱮᱛᱟᱜ ᱨᱮ ᱚᱲᱟᱜ ᱠᱷᱚᱱᱤᱧ ᱩᱰᱩᱠ ᱟᱠᱟᱱ ᱛᱟᱵᱚᱣᱟ᱾ ᱱᱚᱣᱟ ᱜᱷᱟᱹᱴᱤ ᱨᱮ ᱱᱚᱝᱠᱟ ᱞᱚᱥᱚᱫ, ᱢᱟᱱᱮ ᱯᱩᱨᱟᱹ ᱡᱟᱸᱜᱟ ᱠᱚᱧ ᱞᱚᱥᱚᱫ ᱪᱟᱵᱟ ᱞᱮᱱᱟ, ᱜᱟᱹᱰᱤ ᱠᱚᱦᱚᱸ ᱞᱚᱥᱚᱫ ᱪᱟᱵᱟ ᱞᱮᱱᱟ ᱯᱩᱨᱟᱹ ᱛᱟᱵᱚᱱ᱾ ᱟᱫᱚ ᱚᱱᱟ ᱵᱟᱝᱠᱤ ᱚᱱᱟ ᱠᱮᱱᱟᱞ ᱨᱤᱧ ᱟᱹᱨᱩᱵ ᱯᱷᱟᱨᱪᱟᱭᱮᱱ ᱛᱮ, ᱛᱟᱨᱯᱚᱨᱮ ᱱᱤᱛᱚᱜ ᱫᱚ ᱱᱟᱦᱟᱜ ᱯᱷᱟᱭᱱᱟᱞ ᱤᱧ ᱥᱮᱴᱮᱨ ᱟᱠᱟᱱᱟ᱾ ᱟᱨ ᱛᱟᱵᱚᱱ ᱱᱟᱦᱟᱜ ᱱᱚᱣᱟ ᱫᱚ ᱱᱟᱦᱟᱜ ᱟᱨ ᱢᱤᱫᱴᱟᱝ ᱨᱩᱢ ᱠᱟᱱᱟ᱾ ᱚᱱᱟ ᱫᱷᱟᱨᱮ ᱱᱟᱦᱟᱜ ᱛᱟᱵᱚᱱ ᱢᱮᱱᱟᱜᱼᱟ ᱥᱴᱩᱰᱤᱭᱳ ᱫᱚ ᱦᱟᱱᱮ ᱛᱟᱨᱟᱝ᱾ ᱟᱨ ᱱᱚᱣᱟ ᱫᱚ ᱱᱟᱦᱟᱜ ᱢᱤᱫᱴᱟᱝ ᱨᱩᱢ ᱠᱟᱱᱟ᱾ ᱟᱫᱚ ᱱᱚᱰᱮ ᱛᱟᱵᱚᱱ ᱥᱟᱢᱟᱱ ᱱᱟᱦᱟᱜ ᱤᱧ ᱵᱟᱹᱜᱤ ᱦᱚᱴᱚᱣᱟᱜ ᱠᱟᱱᱟ᱾ ᱛᱟᱨᱯᱚᱨᱮ ᱱᱤᱛᱚᱜ ᱫᱚ ᱱᱟᱦᱟᱜ ᱟᱨ ᱢᱤᱫ ᱥᱮᱫ ᱤᱧ ᱪᱟᱞᱟᱜ ᱠᱟᱱᱟ ᱱᱟᱦᱟᱜ᱾ ᱦᱟᱱᱮ ᱛᱟᱵᱚᱱ ᱫᱚ ᱱᱟᱦᱟᱜ ᱠᱣᱟᱰ ᱯᱮᱰ ᱟᱨ ᱥᱴᱟᱱᱰ ᱢᱮᱱᱟᱜᱼᱟ᱾ ᱟᱨ ᱱᱚᱜᱼᱚᱭ ᱛᱟᱵᱚᱱ ᱱᱟᱦᱟᱜ ᱯᱮᱰ, ᱦᱮᱸ ᱥᱮ᱾ ᱟᱨ ᱱᱤᱛᱚᱜ ᱫᱚ ᱱᱟᱦᱟᱜ ᱱᱚᱰᱮ ᱱᱟᱦᱟᱜ ᱦᱚᱨᱚ ᱵᱚᱨᱚ ᱩᱰᱩᱠᱚᱜ ᱠᱟᱱ ᱛᱟᱵᱚᱱ ᱱᱚᱰᱮ ᱠᱷᱚᱱᱟᱜ ᱫᱚ ᱱᱟᱦᱟᱜ᱾ ᱟᱨᱦᱚᱸ ᱟᱹᱰᱤ ᱡᱷᱟᱹᱞ ᱪᱟᱞᱟᱣ ᱨᱮᱱᱟᱜ ᱢᱮᱱᱟᱜᱼᱟ᱾ ᱵᱷᱤᱰᱤᱭᱳ ᱨᱮ ᱱᱟᱦᱟᱜ ᱵᱮᱱᱟᱣ ᱦᱚᱸ ᱛᱟᱦᱮᱱ ᱛᱟᱵᱚᱱ ᱯᱮ᱾ ᱛᱚ ᱛᱟᱵᱚᱱ ᱡᱟᱦᱟᱸ ᱡᱟᱭᱜᱟ ᱨᱮ ᱪᱟᱞᱟᱣ ᱨᱮᱱᱟᱜ ᱛᱟᱦᱮᱸ ᱠᱟᱱᱟ, ᱚᱱᱟ ᱡᱟᱭᱜᱟ ᱨᱮ ᱪᱟᱞᱟᱣ ᱠᱟᱛᱮ ᱥᱮᱴᱮᱨ ᱠᱟᱛᱮ ᱱᱟᱦᱟᱜ ᱤᱧ ᱦᱮᱡ ᱟᱠᱟᱱ ᱛᱟᱵᱚᱣᱟ᱾ ᱟᱨ ᱚᱱᱟ ᱡᱟᱭᱜᱟ ᱫᱚ ᱛᱟᱦᱮᱸ ᱠᱟᱱᱟ ᱱᱟᱦᱟᱜ ᱵᱟᱹᱵᱩ ᱴᱷᱮᱱ ᱛᱟᱵᱚᱱ, ᱦᱮᱸ ᱪᱮ᱾ ᱪᱟᱭᱵᱟᱥᱟ ᱯᱟᱨᱚᱢ ᱠᱟᱛᱮ ᱮᱠᱫᱚᱢ ᱡᱷᱤᱸᱠᱯᱟᱹᱱᱤ, ᱡᱷᱤᱸᱠᱯᱟᱹᱱᱤ ᱠᱷᱚᱱᱟᱜ ᱵᱚᱱ ᱨᱩᱣᱟᱹᱲ ᱠᱟᱱᱟ᱾ ᱱᱤᱛᱚᱜ ᱫᱚ ᱱᱟᱦᱟᱜ ᱱᱚᱣᱟ ᱫᱚ ᱱᱟᱦᱟᱜ ᱵᱚᱰᱟᱨ ᱠᱟᱱᱟ᱾ ᱱᱚᱣᱟ ᱱᱤᱛᱚᱜ ᱡᱟᱦᱟᱸ ᱨᱮ ᱢᱤᱱᱟᱹᱧᱟ, ᱱᱚᱣᱟ ᱫᱚ ᱱᱟᱦᱟᱜ ᱩᱲᱤᱥᱥᱟ ᱠᱟᱱᱟ᱾ ᱟᱨ ᱱᱚᱜᱼᱚ ᱱᱟᱦᱟᱜ ᱡᱟᱦᱟᱸ ᱵᱳᱨᱰ ᱧᱮᱞᱚᱜ ᱠᱟᱱᱟ, ᱚᱱᱟ ᱦᱟᱱᱟ ᱫᱷᱟᱨᱮ ᱫᱚ ᱱᱟᱦᱟᱜ ᱡᱷᱟᱲᱠᱷᱚᱸᱰ ᱠᱟᱱᱟ, ᱢᱟᱱᱮ ᱱᱟᱦᱟᱜ ᱪᱟᱭᱵᱟᱥᱟ ᱦᱟᱱᱟ ᱫᱷᱟᱨᱮ ᱫᱚ, ᱦᱮᱸ ᱪᱮ᱾ ᱱᱚᱣᱟ ᱯᱟᱨᱚᱢ ᱞᱮᱠᱷᱟᱱ, ᱜᱟᱰᱟᱢ ᱯᱟᱨᱚᱢ ᱞᱮᱠᱷᱟᱱ ᱜᱮ ᱱᱟᱦᱟᱜ ᱢᱤᱨᱩᱰᱤ᱾ ᱟᱨ ᱱᱚᱰᱮ ᱜᱮ ᱱᱟᱦᱟᱜ ᱱᱚᱜᱼᱚᱭ ᱚᱞ ᱟᱠᱟᱱᱟ, "Thank you, visit again." ᱟᱫᱚ ᱛᱟᱵᱚᱱ ᱮᱱᱟᱝ ᱡᱟᱦᱟᱸ ᱞᱮᱠᱟᱧ ᱩᱰᱩᱠᱮᱱᱟ, ᱮᱠᱫᱚᱢ ᱱᱚᱝᱠᱟ ᱫᱟᱜ, ᱱᱚᱝᱠᱟ ᱫᱟᱜ, ᱢᱟᱱᱮ ᱩᱰᱤ ᱵᱟᱝ ᱴᱷᱤᱠ ᱫᱟᱜ, ᱯᱩᱨᱟᱹ ᱡᱷᱚᱢᱚᱨ ᱡᱷᱚᱢᱚᱨᱮ ᱫᱟᱜᱮᱜᱼᱟ᱾ ᱟᱨ ᱵᱞᱚᱜᱤᱝ ᱦᱚᱸ ᱵᱟᱹᱧ ᱫᱟᱲᱮᱭᱟᱫᱟ, ᱮᱠᱫᱚᱢ ᱥᱚᱡᱷᱮ ᱱᱚᱝᱠᱟ ᱛᱤᱧ ᱪᱟᱞᱟᱣᱮᱱᱟ᱾ ᱱᱚᱣᱟ ᱦᱚᱨ ᱛᱮᱜᱤᱧ ᱪᱟᱞᱟᱣᱮᱱᱟ, ᱮᱠᱫᱚᱢ ᱯᱚᱝᱪᱚᱨ ᱨᱮ ᱫᱟᱠᱟ ᱠᱚ ᱡᱚᱢ ᱵᱟᱲᱟ ᱠᱟᱛᱮ ᱮᱠᱫᱚᱢ ᱥᱚᱡᱷᱮ ᱮᱠᱫᱚᱢ ᱥᱠᱩᱞ ᱨᱮ ᱵᱟᱹᱵᱩ ᱴᱷᱮᱱ ᱥᱮᱴᱮᱨ ᱠᱟᱛᱮ ᱱᱟᱦᱟᱜ ᱵᱟᱹᱵᱩ ᱡᱟᱦᱟᱸ ᱛᱤᱱᱟᱹᱜ ᱞᱟᱹᱠᱛᱤ ᱛᱟᱦᱮᱸ ᱠᱟᱱᱟ, ᱱᱟᱦᱟᱜ ᱛᱮᱦᱮᱧ ᱫᱚ ᱱᱟᱦᱟᱜ 8 ᱛᱟᱹᱨᱤᱠᱷ ᱠᱟᱱᱟ ᱥᱮ, ᱟᱫᱚ ᱜᱟᱯᱟ ᱫᱚ ᱱᱟᱦᱟᱜ ᱛᱟᱵᱚᱱ ᱵᱤᱥᱥᱚ ᱟᱹᱫᱤᱵᱟᱹᱥᱤ ᱫᱤᱵᱚᱥ, ᱡᱮᱜᱮᱛ ᱡᱟᱠᱟᱛ ᱟᱹᱫᱤᱵᱟᱹᱥᱤ ᱢᱟᱦᱟ᱾ ᱟᱫᱚ ᱚᱱᱟ ᱠᱷᱟᱹᱛᱤᱨ ᱱᱟᱦᱟᱜ ᱟᱫᱚ ᱥᱠᱩᱞ ᱨᱮ ᱱᱟᱦᱟᱜ ᱯᱨᱳᱜᱨᱟᱢ ᱠᱚ ᱛᱟᱠᱚ ᱢᱮᱱᱟᱜᱼᱟ᱾ ᱟᱫᱚ ᱚᱱᱟᱛᱮ ᱛᱟᱵᱚᱱ ᱱᱟᱦᱟᱜ ᱟᱵᱚ ᱟᱹᱫᱤᱵᱟᱹᱥᱤᱭᱟᱜ, ᱟᱵᱚ ᱠᱷᱮᱨᱣᱟᱲᱟᱜ ᱡᱟᱦᱟᱸ ᱦᱚᱨᱚᱜ ᱵᱟᱸᱫᱮᱭᱟᱜ, ᱢᱟᱱᱮ ᱱᱟᱦᱟᱜ ᱫᱷᱩᱛᱤ ᱫᱟᱹᱦᱲᱤ ᱮᱢᱟᱱ ᱛᱮᱢᱟᱱ ᱠᱚ ᱱᱟᱦᱟᱜ ᱤᱧ ᱤᱫᱤ ᱦᱚᱴᱚ ᱟᱫᱮᱭᱟ᱾ ᱟᱨ ᱜᱟᱯᱟ ᱱᱟᱦᱟᱜ ᱠᱚ ᱯᱨᱳᱜᱨᱟᱢᱟ᱾ ᱟᱫᱚ ᱟᱵᱚ ᱢᱟ ᱱᱟᱦᱟᱜ ᱨᱟᱭᱨᱚᱝᱯᱩᱨ ᱨᱮ ᱯᱩᱨᱟᱹ ᱵᱚᱱ ᱡᱟᱢᱠᱟᱣᱟ, ᱟᱫᱚ ᱟᱠᱚ ᱫᱚ ᱱᱟᱦᱟᱜ ᱥᱠᱩᱞ ᱨᱮᱠᱚ ᱡᱟᱢᱠᱟᱣᱟ᱾ ᱴᱷᱤᱠ ᱜᱮᱭᱟ ᱛᱟᱵᱚᱱ, ᱟᱫᱚ ᱱᱤᱛᱚᱜ ᱫᱚ ᱱᱟᱦᱟᱜ ᱤᱧ ᱨᱩᱣᱟᱹᱲ ᱠᱟᱱ ᱛᱟᱵᱚ, ᱚᱠᱟᱨᱤᱧ ᱛᱟᱦᱮᱱ ᱠᱟᱱᱟ ᱱᱟᱦᱟᱜ, ᱵᱷᱤᱰᱤᱭᱳ ᱨᱮ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ᱾ ᱛᱚ ᱜᱟᱛᱮ ᱠᱚ, ᱫᱚᱥᱟᱨ ᱢᱟᱦᱟ ᱨᱮ ᱥᱟᱱᱟᱢ ᱠᱚ ᱫᱚᱦᱲᱟ ᱛᱮ ᱥᱟᱹᱜᱩᱱ ᱫᱟᱨᱟᱢ᱾ ᱟᱨ ᱤᱧ ᱛᱟᱵᱚᱱ ᱦᱟᱸᱜ ᱢᱤᱱᱟᱹᱧᱟ ᱱᱚᱣᱟ ᱫᱚ ᱱᱟᱦᱟᱜ ᱱᱚᱜᱼᱚᱭ ᱛᱚᱨᱟᱱ ᱥᱴᱩᱰᱤᱭᱳ ᱨᱤᱧ ᱵᱟᱥᱟ ᱞᱮᱱ ᱛᱟᱵᱚᱱ᱾ ᱱᱚᱰᱮ ᱢᱤᱫᱴᱟᱝ ᱥᱴᱩᱰᱤᱭᱳ ᱢᱮᱱᱟᱜᱼᱟ, ᱡᱟᱦᱟᱸᱭ ᱠᱚᱯᱮ ᱧᱮᱞ ᱟᱠᱟᱫ ᱵᱟᱰᱟᱭ ᱜᱮᱭᱟ ᱯᱮ᱾ ᱛᱮᱦᱮᱧ ᱛᱟᱵᱚ ᱫᱚ ᱱᱟᱦᱟᱜ 9 ᱛᱟᱹᱨᱤᱠᱷ ᱵᱤᱥᱥᱚ ᱟᱹᱫᱤᱵᱟᱹᱥᱤ ᱫᱤᱵᱚᱥ᱾ ᱟᱨ ᱛᱮᱦᱮᱧ ᱫᱚ ᱱᱟᱦᱟᱜ ᱵᱚᱱ ᱡᱟᱢᱠᱟᱣᱮᱜᱼᱟ ᱯᱩᱨᱟᱹ ᱮᱥᱮᱠᱟ ᱚᱯᱷᱤᱥ ᱨᱮ᱾ ᱮᱥᱮᱠᱟ ᱡᱟᱦᱟᱸ ᱱᱟᱦᱟᱜ ᱦᱮᱰ ᱚᱯᱷᱤᱥ ᱢᱮᱱᱟᱜ ᱫᱚ ᱨᱟᱭᱨᱚᱝᱯᱩᱨ ᱨᱮ, ᱚᱱᱟ ᱮᱥᱮᱠᱟ ᱦᱮᱰ ᱚᱯᱷᱤᱥ ᱨᱮ ᱱᱟᱦᱟᱜ ᱛᱮᱦᱮᱧ ᱫᱚᱵᱚᱱ ᱯᱩᱨᱟᱹ ᱵᱚᱱ ᱡᱟᱢᱠᱟᱣᱟ ᱟᱹᱫᱤᱵᱟᱹᱥᱤ ᱫᱤᱵᱚᱥ᱾ ᱤᱧ ᱱᱤᱛᱚᱜ ᱤᱧ ᱯᱷᱨᱮᱥ ᱵᱟᱲᱟ ᱞᱮᱱ ᱜᱮ ᱛᱟᱵᱚᱱ᱾ ᱟᱨ ᱛᱟᱵᱚᱱ ᱱᱤᱛᱚᱜ ᱫᱚ ᱱᱟᱦᱟᱜ ᱯᱷᱟᱭᱱᱟᱞᱤ ᱯᱩᱨᱟᱹ ᱱᱟᱦᱟᱜ ᱚᱱᱟ ᱡᱟᱦᱟᱸ ᱨᱮ ᱱᱟᱦᱟᱜ ᱯᱨᱳᱜᱨᱟᱢ ᱦᱩᱭᱩᱜᱼᱟ, ᱚᱸᱰᱮ ᱱᱟᱦᱟᱜ ᱞᱮ ᱥᱮᱴᱮᱨ ᱟᱠᱟᱱᱟ᱾ ᱱᱚᱣᱟ ᱫᱚ ᱮᱥᱮᱠᱟ ᱦᱮᱰ ᱚᱯᱷᱤᱥ ᱛᱤᱧ ᱠᱟᱱᱟ ᱱᱟᱦᱟᱜ᱾ ᱡᱟᱦᱟᱱᱟᱜ ᱥᱟᱺᱜᱤᱧ ᱨᱮ ᱧᱮᱞᱚᱜ ᱠᱟᱱᱟ, ᱵᱟᱝ ᱧᱮᱞ ᱴᱷᱤᱠᱚᱜ ᱠᱟᱱᱟ᱾ ᱟᱫᱚ ᱮᱥᱮᱠᱟ ᱦᱮᱰ ᱚᱯᱷᱤᱥ ᱠᱟᱱᱟ ᱦᱟᱸᱜ᱾ ᱟᱨ ᱱᱚᱰᱮᱱᱟᱜ ᱯᱩᱨᱟᱹ ᱥᱟᱢᱟᱱ ᱠᱚᱫᱚ ᱞᱮ ᱵᱟᱹᱭᱥᱟᱹᱣ ᱨᱮᱰᱤ ᱟᱠᱟᱫᱼᱟ᱾ ᱟᱞᱮ ᱡᱚᱠᱷᱚᱱ ᱦᱟᱸᱜ ᱱᱚᱰᱮ ᱯᱨᱚᱛᱷᱚᱢ ᱞᱮ ᱥᱮᱴᱮᱨ ᱮᱱᱟ, ᱩᱱ ᱡᱚᱠᱷᱚᱱ ᱫᱚ ᱱᱟᱦᱟᱜ ᱢᱤᱫᱴᱟᱝ ᱦᱚᱸ ᱦᱚᱲ ᱵᱟᱠᱚ ᱛᱟᱦᱮᱸ ᱠᱟᱱᱟ᱾ ᱯᱩᱨᱟᱹ ᱯᱷᱟᱸᱠᱟ ᱛᱟᱦᱮᱸ ᱠᱟᱱᱟ, ᱯᱩᱨᱟᱹ ᱦᱟᱱᱟ ᱢᱩᱪᱟᱹᱫ ᱠᱷᱚᱱᱟᱜ ᱱᱚᱣᱟ ᱢᱩᱪᱟᱹᱫ ᱫᱷᱟᱹᱵᱤᱡ ᱯᱩᱨᱟᱹ ᱯᱷᱟᱸᱠᱟ ᱜᱮ ᱛᱟᱦᱮᱸ ᱠᱟᱱᱟ᱾ ᱟᱞᱮ ᱞᱮ ᱦᱮᱡ ᱮᱱᱟ, ᱯᱩᱨᱟᱹ ᱪᱤᱞᱤ ᱦᱚᱸ ᱵᱟᱹᱱᱩᱜ ᱠᱚᱣᱟ᱾ ᱟᱫᱚ ᱮᱱᱛᱮ ᱨᱮᱦᱚᱸ ᱥᱟᱢᱟᱱ ᱠᱚᱞᱮ ᱵᱟᱹᱭᱥᱟᱹᱣ ᱨᱮᱰᱤ ᱟᱠᱟᱫᱼᱟ᱾ ᱛᱚ ᱦᱚᱲ ᱠᱚ ᱱᱟᱦᱟᱜ ᱛᱤᱨ ᱠᱚ ᱦᱤᱡᱩᱜ ᱠᱟᱱᱟ ᱦᱟᱸᱜ ᱛᱟᱵᱚᱱ, ᱦᱮᱸ ᱥᱮ᱾ ᱩᱱᱠᱩ ᱠᱚ ᱠᱚᱲᱟ ᱠᱚ ᱩᱥᱟᱹᱨᱟ᱾ ᱟᱨ ᱛᱟᱵᱚᱱ ᱱᱚᱛᱮ ᱱᱚᱝᱠᱟᱭ ᱫᱟᱜᱮᱜᱼᱟ, ᱢᱟᱱᱮ ᱚᱡᱚᱜ ᱢᱮ, ᱯᱩᱨᱟᱹ ᱛᱟᱵᱚᱱ ᱧᱮᱞ ᱯᱮ, ᱯᱩᱨᱟᱹ ᱫᱷᱟᱨᱮ ᱫᱷᱟᱨᱮ ᱛᱮᱠᱚ ᱱᱟᱞᱟ ᱠᱮᱜᱼᱟ᱾ ᱟᱫᱚ ᱱᱟᱦᱟᱜ ᱱᱚᱝᱠᱟ ᱛᱮ ᱫᱟᱜ ᱫᱚ ᱞᱤᱸᱡᱤ ᱪᱟᱞᱟᱜᱼᱟ ᱦᱟᱱᱮ ᱵᱟᱦᱨᱮ ᱥᱮᱱ᱾ ᱢᱟᱲᱟᱝ ᱫᱚ ᱱᱚᱣᱟ ᱵᱷᱤᱛᱤᱨ ᱥᱮᱱ ᱵᱚᱞᱚᱱ ᱠᱟᱱ ᱛᱟᱦᱮᱸᱫ᱾ ᱟᱨ ᱛᱟᱵᱚᱱ ᱱᱟᱦᱟᱜ ᱱᱤᱛᱚᱜ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱱᱚᱰᱮ ᱢᱩᱴᱷᱟᱹᱱ ᱢᱮᱱᱟᱜᱼᱟ, ᱡᱟᱦᱟᱸ ᱥᱴᱮᱪᱩ ᱢᱮᱱᱟᱜᱼᱟ, ᱚᱸᱰᱮ ᱱᱟᱦᱟᱜ ᱛᱟᱵᱚᱱ ᱱᱤᱛᱚᱜ ᱫᱚ ᱪᱤᱨ ᱦᱤᱯᱤᱲ ᱦᱩᱭᱩᱜ ᱞᱟᱹᱜᱤᱫ ᱱᱟᱦᱟᱜ᱾ ᱟᱨ ᱱᱚᱛᱮ ᱨᱮ ᱛᱟᱵᱚᱱ ᱱᱟᱦᱟᱜ ᱵᱟᱹᱭᱟᱹᱲ ᱵᱟᱹᱵᱩ ᱦᱚᱸ ᱯᱩᱨᱟᱹ ᱪᱮᱫ ᱪᱚ ᱱᱟᱦᱟᱜ ᱩᱭᱦᱟᱹᱨᱮᱜᱼᱟ ᱢᱚᱱᱮ ᱢᱚᱱᱮᱛᱮ᱾ ᱛᱚ ᱛᱟᱭᱚᱢ ᱛᱮ ᱱᱟᱦᱟᱜ ᱵᱚᱱ ᱠᱩᱞᱤᱭᱮᱭᱟ ᱱᱟᱦᱟᱜ ᱪᱮᱫ ᱮ ᱩᱭᱦᱟᱹᱨᱮᱜᱼᱟ, ᱦᱮᱸ ᱪᱮ᱾ ᱟᱨ ᱛᱟᱵᱚᱱ ᱱᱚᱛᱮ ᱨᱮ ᱟᱵᱚᱨᱮᱱ ᱜᱟᱹᱠᱷᱩᱲᱟᱱ ᱜᱚᱢᱠᱮ ᱠᱚ ᱱᱟᱦᱟᱜ ᱠᱚ ᱜᱟᱞᱢᱟᱨᱟᱜ ᱠᱟᱱᱟ ᱪᱤᱨ ᱦᱤᱯᱤᱲ ᱞᱟᱹᱜᱤᱫ ᱱᱟᱦᱟᱜ᱾ ᱟᱹᱫᱤᱵᱟᱹᱥᱤ ᱢᱟᱦᱟ ᱡᱟᱭ ᱡᱤ᱾ ᱡᱟᱭ ᱡᱤ, ᱡᱟᱭ ᱡᱤ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱡᱟᱹᱛᱤ ᱛᱟᱢ, ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱢᱤᱫ ᱯᱟᱹᱨᱥᱤ, ᱢᱤᱫ ᱪᱤᱠᱤ᱾ ᱚᱨᱮ ᱩᱛᱟᱹᱨ ᱚᱞ ᱪᱤᱠᱤ᱾ ᱢᱤᱫ ᱯᱟᱹᱨᱥᱤ, ᱢᱤᱫ ᱪᱤᱠᱤ᱾ ᱚᱨᱮ ᱩᱛᱟᱹᱨ ᱚᱞ ᱪᱤᱠᱤ᱾ ᱚᱞ ᱜᱩᱨᱩ ᱵᱟᱵᱟ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱚᱞ ᱜᱩᱨᱩ ᱵᱟᱵᱟ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱚᱞ ᱜᱩᱨᱩ ᱵᱟᱵᱟ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱟᱫᱚ ᱛᱟᱵᱚᱱ ᱚᱸᱰᱮ ᱱᱟᱦᱟᱜ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩᱣᱟᱜ ᱥᱴᱮᱪᱩ ᱨᱮ ᱱᱟᱦᱟᱜ ᱵᱟᱦᱟ ᱢᱟᱞᱟ ᱟᱨᱟᱣ ᱠᱟᱛᱮ, ᱵᱚᱸᱜᱟ ᱵᱩᱨᱩ ᱥᱟᱹᱛ ᱠᱟᱛᱮ, ᱟᱫᱚ ᱢᱤᱫ ᱰᱚᱸᱰᱮᱠ ᱱᱟᱦᱟᱜ ᱞᱮ ᱯᱨᱳᱜᱨᱟᱢ ᱵᱟᱲᱟ ᱜᱚᱫ ᱠᱮᱜᱼᱟ, 1 ᱜᱷᱚᱱᱴᱟ ᱜᱟᱱ᱾ ᱟᱫᱚ 1 ᱜᱷᱚᱱᱴᱟ ᱜᱟᱱ ᱯᱨᱳᱜᱨᱟᱢ ᱯᱚᱨᱮ ᱤᱱᱟᱹ ᱯᱚᱨᱮ ᱱᱟᱦᱟᱜ ᱨᱮᱞᱤ ᱩᱰᱩᱠ ᱮᱱᱟ᱾ ᱨᱮᱞᱤ ᱩᱰᱩᱠᱮᱱ ᱛᱟᱞᱮᱭᱟ ᱟᱞᱮᱭᱟᱜ ᱡᱟᱦᱟᱸ ᱱᱟᱦᱟᱜ ᱢᱩᱨᱢᱩ ᱪᱷᱚᱠ, ᱚᱸᱰᱮ ᱦᱚᱸ ᱱᱟᱦᱟᱜ ᱯᱚᱱᱰᱤᱛ ᱨᱚᱜᱷᱩᱱᱟᱛᱷ ᱢᱩᱨᱢᱩᱣᱟᱜ ᱥᱴᱮᱪᱩ ᱢᱮᱱᱟᱜᱼᱟ᱾ ᱚᱸᱰᱮ ᱦᱚᱸ ᱱᱟᱦᱟᱜ ᱛᱟᱵᱚᱱ ᱵᱚᱸᱜᱟ ᱵᱩᱨᱩ ᱦᱩᱭᱩᱜᱼᱟ, ᱟᱡᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱦᱩᱭᱩᱜᱼᱟ᱾ ᱟᱫᱚ ᱤᱱᱟᱹ ᱯᱚᱨᱮ ᱱᱟᱦᱟᱜ ᱫᱟᱠᱟ ᱠᱚ ᱡᱚᱢ ᱵᱟᱲᱟ ᱠᱟᱛᱮ ᱱᱟᱦᱟᱜ ᱟᱨᱦᱚᱸ ᱫᱚᱦᱲᱟ ᱱᱟᱦᱟᱜ ᱮᱠᱫᱚᱢ 5ᱴᱟ ᱥᱮᱫ ᱠᱷᱚᱱᱟᱜ ᱫᱚᱦᱲᱟ ᱵᱚᱱ ᱡᱟᱢᱠᱟᱣᱟ᱾ ᱟᱫᱚ ᱚᱱᱟ ᱠᱷᱟᱹᱛᱤᱨ ᱱᱟᱦᱟᱜ ᱟᱞᱮ ᱫᱚ ᱱᱟᱦᱟᱜ ᱚᱱᱟ ᱠᱷᱟᱹᱛᱤᱨ ᱱᱟᱦᱟᱜ ᱟᱫᱚ ᱛᱟᱵᱚᱱ ᱥᱴᱩᱰᱤᱭᱳ ᱞᱮ ᱦᱮᱡ ᱟᱠᱟᱱᱟ᱾ ᱟᱨ ᱱᱚᱰᱮ ᱱᱟᱦᱟᱜ ᱫᱟᱠᱟ ᱠᱚ ᱡᱚᱢ ᱵᱟᱲᱟ ᱠᱟᱛᱮ ᱱᱟᱦᱟᱜ ᱞᱮ ᱡᱤᱨᱟᱹᱣ ᱧᱚᱜ ᱟᱠᱟᱱᱟ᱾ ᱟᱨ ᱛᱟᱵᱚᱱ ᱱᱤᱛᱚᱜ ᱫᱚ ᱱᱟᱦᱟᱜ ᱡᱤᱨᱟᱹᱣ ᱦᱩᱭ ᱠᱟᱛᱮ ᱱᱟᱦᱟᱜ ᱮᱠᱫᱚᱢ ᱯᱩᱨᱟᱹ ᱞᱮ ᱥᱟᱡᱟᱣ ᱨᱮᱰᱤ ᱩᱛᱟᱹᱨ ᱟᱠᱟᱱᱟ᱾ ᱯᱩᱨᱟᱹ ᱛᱟᱵᱚᱱ, ᱯᱩᱨᱟᱹ ᱠᱟᱪᱷᱟ ᱫᱷᱩᱛᱤ᱾ ᱯᱩᱨᱟᱹ ᱮᱠ ᱱᱚᱢᱵᱚᱨ᱾ ᱟᱨ ᱱᱚᱛᱮ ᱨᱮ ᱛᱟᱵᱚᱱ ᱵᱟᱹᱨᱟᱹᱲ ᱵᱟᱹᱵᱩ ᱦᱚᱸ ᱦᱟᱹᱱᱤ᱾ ᱦᱳᱭ, ᱯᱩᱨᱟᱹ ᱱᱚᱜᱼᱚᱭ ᱪᱟᱠᱟ ᱪᱚᱠ ᱠᱟᱛᱮ ᱪᱟᱞᱟᱣ ᱦᱩᱭᱩᱜ ᱠᱟᱱᱟ᱾ ᱦᱳᱭ᱾ ᱦᱟᱸᱰᱮ ᱵᱚᱱ ᱵᱟᱫ ᱵᱟᱹᱠᱤ ᱱᱟᱦᱟᱜ ᱦᱟᱸᱰᱮ ᱵᱚᱱ ᱧᱮᱯᱮᱞᱟ ᱟᱨ ᱦᱟᱸᱰᱮ ᱱᱟᱦᱟᱜ ᱯᱨᱳᱜᱨᱟᱢ ᱪᱮᱫ ᱞᱮᱠᱟ ᱦᱩᱭᱩᱜ ᱠᱟᱱᱟ᱾ ᱟᱨ ᱛᱟᱵᱚᱱ ᱱᱟᱦᱟᱜ ᱟᱹᱰᱤ ᱫᱤᱱ ᱯᱚᱨᱮ ᱱᱟᱦᱟᱜ ᱱᱩᱭ, ᱱᱚᱜᱼᱚ ᱱᱚᱛᱮ ᱠᱚᱭᱚᱜ ᱢᱮ, ᱱᱩᱭ ᱛᱟᱵᱚᱱ ᱠᱚᱲᱟ ᱜᱤᱫᱽᱨᱟᱹ᱾ ᱟᱹᱰᱤ ᱫᱤᱱ ᱯᱚᱨᱮ ᱱᱟᱦᱟᱜ ᱧᱟᱯᱟᱢ ᱦᱩᱭ ᱠᱟᱱᱟ ᱱᱩᱭ ᱥᱟᱞᱟᱜ ᱫᱚ᱾ ᱟᱨ ᱛᱮᱦᱮᱧ ᱱᱟᱦᱟᱜ ᱞᱮ ᱯᱩᱨᱟᱹ ᱱᱟᱦᱟᱜ ᱨᱚᱭᱮᱞ ᱥᱴᱟᱨ ᱥᱚᱧᱡᱚᱭ ᱠᱩᱢᱟᱨ᱾ Finger player. ᱟᱨ ᱛᱮᱦᱮᱧ ᱫᱚ ᱱᱟᱦᱟᱜ ᱵᱚᱱ ᱯᱩᱨᱟᱹ ᱵᱚᱱ ᱫᱟᱦᱟᱲᱟ᱾ ᱪᱮᱫ ᱠᱚ ᱵᱟᱨ ᱯᱚᱫᱮᱢ ᱨᱚᱲ ᱧᱚᱜᱟ? ᱵᱟᱨ ᱯᱚᱫ ᱫᱚ ᱫᱟᱦᱟᱲ ᱜᱮ ᱱᱟᱦᱟᱜ ᱱᱤᱛᱚᱜ ᱪᱟᱹᱞᱩᱜ ᱞᱟᱹᱜᱤᱫ ᱱᱟᱦᱟᱜ, ᱟᱨ ᱠᱤᱪᱷᱩ ᱜᱷᱟᱹᱲᱤᱡ ᱯᱚᱨᱮ ᱱᱟᱦᱟᱜ ᱞᱮ ᱯᱩᱨᱟᱹ ᱞᱮ ᱛᱷᱟᱯᱟᱭᱟ ᱱᱟᱦᱟᱜ ᱯᱩᱨᱟᱹ ᱡᱳᱨᱥᱳᱨ᱾ ᱟᱹᱰᱤ ᱠᱷᱟᱛᱨᱟ ᱧᱮᱞᱮᱱ ᱫᱚ ᱵᱷᱟᱹᱭ, ᱨᱤᱢᱤᱞ ᱢᱟ ᱵᱚᱛᱚᱨ ᱜᱮ᱾ ᱦᱟᱱᱮ, ᱮ ᱵᱟᱵᱟ, ᱤᱧ ᱛᱟᱵᱚᱱ ᱫᱚ ᱱᱟᱦᱟᱜ ᱯᱩᱨᱟᱹ ᱵᱟᱭᱤᱠ ᱨᱤᱧ ᱠᱟᱫᱚᱜ ᱩᱛᱟᱹᱨ ᱟᱠᱟᱱᱟ᱾ ᱟᱨ ᱵᱟᱱᱟ ᱛᱟᱵᱚᱱ ᱟᱹᱣᱨᱤ ᱦᱤᱡᱩᱜᱼᱟᱭ, ᱱᱟᱹᱭ ᱥᱮᱴᱮᱨ ᱮᱱᱟᱭ᱾ ᱱᱩᱭ ᱱᱟᱦᱟᱜ ᱵᱷᱟᱞᱩ ᱛᱟᱵᱚᱱ᱾ ᱟᱨ ᱪᱮᱫ ᱞᱮᱠᱟ ᱵᱟᱨ ᱯᱚᱫᱮᱢ ᱨᱚᱲ ᱧᱚᱜᱟ? ᱚᱱᱠᱟ ᱪᱮᱦᱨᱟ ᱛᱮᱦᱮᱧ ᱵᱩᱡᱷᱟᱹᱜ ᱠᱟᱱᱟ ᱢᱳᱥᱚᱢ ᱱᱟᱦᱟᱜ᱾ ᱦᱳᱭ᱾ ᱢᱟᱱᱮ ᱩᱱᱟᱹᱜ ᱪᱮᱦᱨᱟ ᱵᱩᱡᱷᱟᱹᱜ ᱠᱟᱱᱟ, ᱯᱨᱳᱜᱨᱟᱢ ᱦᱚᱸ ᱯᱩᱨᱟᱹ ᱩᱱᱟᱹᱜ ᱪᱮᱦᱨᱟ ᱜᱮ ᱱᱟᱦᱟᱜ ᱵᱩᱡᱷᱟᱹᱜᱼᱟ᱾ ᱤᱧᱟᱹᱜ ᱩᱭᱦᱟᱹᱨ ᱱᱟᱦᱟᱜ᱾ ᱦᱳᱭ, ᱦᱳᱭ, ᱨᱮᱭᱟᱲ ᱜᱮ᱾ ᱨᱮᱭᱟᱲ ᱜᱮ᱾ ᱚᱱᱟ ᱡᱟᱦᱟᱸ ᱨᱮ ᱯᱨᱳᱜᱨᱟᱢ ᱦᱩᱭᱩᱜᱼᱟ, ᱚᱱᱟ ᱯᱷᱤᱞᱰ ᱱᱟᱦᱟᱜ ᱥᱮᱴᱮᱨ ᱦᱩᱭ ᱟᱠᱟᱱᱟ᱾ ᱟᱨ ᱛᱟᱵᱚᱱ ᱱᱚᱛᱮ ᱨᱮ ᱯᱩᱨᱟᱹ ᱫᱟᱜ ᱡᱚᱨᱚ ᱦᱚᱸ ᱪᱟᱹᱞᱩ ᱟᱠᱟᱱᱟ᱾ ᱟᱨ ᱱᱚᱛᱮ ᱛᱟᱵᱚᱱ ᱡᱟᱦᱟᱸ ᱛᱤᱱᱟᱹᱜ ᱱᱟᱦᱟᱜ ᱱᱮᱣᱛᱟ ᱟᱠᱟᱱᱟ ᱠᱚ ᱯᱮᱲᱟ ᱠᱚ, ᱩᱱᱠᱩ ᱱᱟᱦᱟᱜ ᱢᱟᱹᱱ ᱥᱟᱨᱦᱟᱣ ᱠᱚ ᱪᱟᱞ ᱟᱠᱚ ᱠᱟᱱᱟ᱾ ᱵᱟᱦᱟ ᱛᱷᱩᱯᱱᱟᱹᱜ ᱛᱮᱠᱚ ᱟᱛᱟᱝ ᱫᱟᱨᱟᱢᱮᱫ ᱠᱚᱣᱟ᱾ ᱛᱚ ᱟᱨ ᱞᱟᱛᱟᱨ ᱠᱚᱨᱮ ᱛᱟᱵᱚᱱ ᱱᱟᱦᱟᱜ ᱟᱵᱚᱨᱮᱱ ᱡᱟᱦᱟᱸ ᱛᱤᱱᱟᱹᱜ ᱜᱟᱹᱠᱷᱩᱲᱟᱱ ᱠᱚ ᱢᱮᱱᱟᱜ ᱠᱚᱣᱟ, ᱩᱱᱠᱩᱣᱟᱜ ᱢᱩᱴᱷᱟᱹᱱ ᱠᱚ ᱢᱮᱱᱟᱜᱼᱟ᱾ ᱟᱹᱰᱤ ᱪᱮᱦᱨᱟ ᱱᱚᱣᱟ ᱢᱚᱧᱪᱚ ᱠᱚᱠᱚ ᱥᱟᱡᱟᱣ ᱟᱠᱟᱫᱼᱟ, ᱱᱚᱣᱟ ᱥᱴᱮᱡᱽ ᱠᱚᱠᱚ ᱥᱟᱡᱟᱣ ᱟᱠᱟᱫᱼᱟ, ᱚᱱᱟ ᱠᱚ ᱧᱮᱞ ᱵᱟᱲᱟ ᱦᱩᱭᱩᱜ ᱠᱟᱱᱟ᱾ ᱟᱨ ᱱᱚᱣᱟ ᱠᱚ ᱪᱟᱵᱟ ᱞᱮᱱᱠᱷᱟᱱ ᱜᱮ ᱱᱟᱦᱟᱜ ᱟᱫᱚ ᱟᱵᱚᱣᱟᱜ ᱯᱨᱳᱜᱨᱟᱢ ᱱᱟᱦᱟᱜ ᱮᱦᱚᱵᱚᱜ ᱛᱟᱵᱚᱱᱟ ᱟᱹᱰᱤ ᱠᱚᱲᱟ ᱜᱮ᱾ ᱟᱨ ᱛᱟᱵᱚᱱ ᱱᱟᱦᱟᱜ ᱱᱤᱛᱚᱜ ᱫᱚ ᱱᱟᱦᱟᱜ ᱤᱧ ᱫᱮᱠᱷᱟᱣ ᱟᱯᱮᱭᱟ ᱱᱟᱦᱟᱜ ᱚᱠᱚᱭ ᱠᱚᱠᱚ ᱦᱮᱡ ᱟᱠᱟᱱᱟ, ᱦᱮᱸ ᱪᱮ᱾ ᱟᱨ ᱱᱚᱛᱮ ᱨᱮ ᱦᱮᱡ ᱟᱠᱟᱱ ᱛᱟᱵᱚᱱᱟᱭ ᱚᱡᱚᱭ ᱵᱮᱴᱟ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱟᱫᱚ ᱡᱳᱨ ᱯᱨᱳᱜᱨᱟᱢ ᱦᱟᱸᱜ ᱵᱮᱱ ᱟᱹᱰᱤ ᱵᱟᱝ ᱴᱷᱤᱠ ᱜᱮ᱾ ᱵᱮᱥ ᱱᱟᱯᱟᱭ ᱦᱩᱭᱩᱜᱼᱟ᱾ ᱟᱨ ᱛᱮᱦᱮᱧ ᱫᱚ ᱱᱟᱦᱟᱜ ᱟᱵᱚᱣᱟᱜ ᱨᱟᱭᱨᱚᱝᱯᱩᱨ, ᱦᱮᱸ, ᱡᱮᱜᱮᱛ ᱡᱟᱠᱟᱛ ᱟᱹᱫᱤᱵᱟᱹᱥᱤ ᱢᱟᱦᱟ, ᱚᱱᱟ ᱤᱫᱤ ᱠᱟᱛᱮ ᱵᱟᱨ ᱯᱚᱫ ᱠᱟᱛᱷᱟ ᱞᱟᱹᱭ ᱟᱸᱡᱚᱢ ᱟᱠᱚ ᱛᱟᱵᱚᱱ ᱢᱮ᱾ ᱠᱟᱛᱷᱟ ᱫᱚ ᱛᱮᱦᱮᱧ ᱜᱚᱴᱟ ᱩᱲᱤᱥᱥᱟ, ᱡᱷᱟᱲᱠᱷᱚᱸᱰ, ᱵᱤᱦᱟᱨ, ᱵᱮᱝᱜᱚᱞ, ᱡᱟᱦᱟᱸ ᱜᱮ ᱢᱮᱱᱟᱜᱼᱟ, ᱜᱚᱴᱟ ᱯᱟᱲᱟ ᱜᱮ ᱯᱟᱞᱮ ᱵᱚᱱ ᱢᱟᱱᱟᱣᱮᱫ ᱜᱮᱭᱟ᱾ ᱟᱫᱚ ᱡᱟᱦᱳ, ᱛᱮᱦᱮᱧ ᱱᱟᱯᱟᱭ ᱨᱟᱹᱥᱠᱟᱹ ᱵᱩᱡᱷᱟᱹᱜ ᱠᱟᱱᱟ᱾ ᱟᱨ ᱦᱚᱲ ᱡᱚᱛᱚ ᱦᱚᱲ ᱨᱚᱵᱤᱫᱟ ᱛᱟᱹᱠᱤᱱ ᱦᱚᱸᱠᱤᱱ ᱥᱮᱴᱮᱨ ᱟᱠᱟᱱᱟ, ᱚᱱᱟ ᱥᱟᱶᱛᱮ ᱟᱭᱢᱟ ᱟᱨᱴᱤᱥᱴ ᱠᱚᱠᱚ ᱥᱮᱴᱮᱨ ᱟᱠᱟᱱᱟ᱾ ᱡᱚᱛᱚ ᱦᱚᱲ ᱱᱟᱯᱟᱭ ᱵᱩᱡᱷᱟᱹᱜ ᱠᱟᱱᱟ ᱟᱨ ᱥᱟᱶᱛᱮ ᱨᱟᱹᱥᱠᱟᱹ ᱦᱚᱸ ᱵᱩᱡᱷᱟᱹᱜ ᱠᱟᱱᱟ᱾ ᱡᱟᱹᱲᱤ ᱡᱟᱹᱯᱩᱫ ᱦᱚᱸ ᱪᱟᱹᱞᱩ ᱟᱠᱟᱫ ᱜᱮᱭᱟ᱾ ᱟᱫᱚ ᱦᱳᱭ᱾ ᱢᱟ ᱥᱟᱱᱟᱢ ᱦᱚᱲ ᱠᱚᱴᱷᱮᱱ ᱱᱮᱦᱚᱨ ᱛᱟᱦᱮᱱ ᱠᱟᱱᱟ, ᱟᱵᱚᱣᱟᱜ ᱞᱟᱭ ᱞᱟᱠᱪᱟᱨ ᱟᱹᱨᱤᱪᱟᱹᱞᱤ ᱡᱟᱦᱟᱸ ᱛᱤᱱᱟᱹᱜ ᱜᱮ ᱦᱚᱨᱚᱜ ᱵᱟᱸᱫᱮ ᱢᱮᱱᱟᱜᱼᱟ, ᱟᱞᱚ ᱦᱤᱲᱤᱧ ᱢᱟ᱾ ᱟᱨ ᱱᱚᱣᱟ ᱞᱮᱠᱟᱱᱟᱜ ᱫᱤᱱ ᱟᱞᱚ ᱦᱤᱲᱤᱧ ᱢᱟ, ᱡᱟᱦᱟᱸ ᱜᱮ ᱟᱵᱚ ᱵᱚᱭᱦᱟ ᱢᱤᱥᱤ ᱠᱚ ᱢᱮᱱᱟᱜ ᱵᱚᱱᱟ, ᱥᱟᱱᱟᱢ ᱠᱷᱮᱨᱣᱟᱲ ᱦᱚᱯᱚᱱ ᱠᱚ ᱡᱟᱦᱟᱸ ᱛᱤᱱᱟᱹᱜ ᱜᱮ ᱢᱮᱱᱟᱜ ᱵᱚᱱᱟ, ᱟᱨ ᱡᱚᱛᱚ ᱦᱚᱲ ᱡᱩᱢᱤᱫ ᱠᱟᱛᱮ ᱛᱟᱦᱮᱱ ᱢᱟ᱾ ᱟᱨ ᱟᱵᱚᱣᱟᱜ ᱢᱮᱱ ᱜᱟᱱᱚᱜᱼᱟ, ᱠᱟᱞᱪᱟᱨ ᱚᱠᱟ ᱞᱮᱠᱟ ᱨᱮᱵᱚᱱ ᱵᱟᱧᱪᱟᱣᱟ, ᱚᱱᱟ ᱠᱚ ᱤᱫᱤ ᱠᱟᱛᱮ ᱟᱵᱚ ᱱᱤᱦᱟᱹᱛᱤ ᱵᱟᱲᱟᱭ ᱞᱟᱹᱠᱛᱤ ᱠᱟᱱᱟ᱾ ᱚᱠᱟ ᱞᱮᱠᱟ ᱨᱮᱵᱚᱱ ᱵᱟᱧᱪᱟᱣᱟ, ᱚᱱᱟ ᱠᱚ ᱱᱤᱦᱟᱹᱛᱤ ᱟᱵᱚ ᱪᱮᱫᱚᱜ ᱞᱟᱹᱠᱛᱤ ᱠᱟᱱᱟ᱾ ᱟᱫᱚ ᱡᱟᱦᱳ, ᱛᱮᱦᱮᱧ ᱟᱹᱰᱤᱜᱟᱱ ᱜᱚᱢᱠᱮ ᱠᱚᱣᱟᱜ ᱫᱩ ᱫᱮᱞᱟ ᱦᱩᱭ ᱟᱠᱟᱱᱟ, ᱥᱟᱶᱛᱮ ᱠᱚ ᱥᱮᱴᱮᱨ ᱟᱠᱟᱱᱟ᱾ ᱟᱫᱚ ᱛᱮᱦᱮᱧ ᱚᱱᱟ ᱫᱩᱯᱲᱩᱵ ᱨᱮᱜᱮ ᱠᱤᱪᱷᱩ ᱢᱤᱫ ᱵᱮᱲᱟ ᱟᱵᱚ ᱥᱟᱱᱟᱢ ᱫᱤᱥᱚᱢ ᱦᱚᱲ ᱠᱚ ᱠᱤᱪᱷᱩ ᱜᱷᱟᱹᱲᱤᱡ ᱞᱟᱹᱜᱤᱫ ᱨᱟᱹᱥᱠᱟᱹ ᱞᱟᱹᱜᱤᱫ ᱛᱮ ᱟᱞᱮ ᱛᱮᱦᱮᱧ ᱞᱮ ᱦᱮᱡ ᱟᱠᱟᱱᱟ᱾ ᱟᱨ ᱟᱞᱮ ᱥᱮᱛᱟᱜ ᱠᱷᱚᱱ ᱜᱮ ᱱᱟᱦᱟᱜ ᱢᱮᱱᱟᱜ ᱞᱮᱜᱮᱭᱟ᱾ ᱟᱫᱚ ᱢᱮᱱ ᱜᱟᱱᱚᱜᱼᱟ, ᱱᱤᱛᱚᱜ ᱱᱟᱦᱟᱜ ᱠᱤᱪᱷᱩ ᱜᱷᱟᱹᱲᱤᱡ ᱯᱚᱨᱮ ᱱᱟᱦᱟᱜ ᱢᱮᱞᱳᱰᱤ ᱦᱩᱭᱩᱜᱼᱟ ᱱᱟᱦᱟᱜ᱾ ᱟᱵᱚᱣᱟᱜ ᱥᱟᱶᱛᱟ ᱨᱮᱱᱟᱝ ᱮᱱᱮᱡ ᱥᱮᱨᱮᱧ, ᱡᱟᱦᱟᱸ ᱜᱮ ᱛᱩᱢᱫᱟᱜ ᱴᱟᱢᱟᱠ ᱞᱮᱠᱟᱱᱟᱜ ᱡᱤᱱᱤᱥ ᱛᱮ ᱨᱩ ᱜᱟᱱᱚᱜᱼᱟ, ᱚᱱᱠᱟᱱᱟᱜ ᱞᱩᱦᱩᱠ ᱜᱟᱱᱚᱜᱼᱟ, ᱚᱱᱠᱟᱱᱟᱜ ᱱᱟᱦᱟᱜ ᱢᱮᱞᱳᱰᱤ ᱢᱮᱱᱟᱜᱼᱟ, ᱦᱮᱸ ᱥᱮ᱾ ᱟᱫᱚ ᱚᱱᱟ ᱜᱮᱞᱤᱧ ᱢᱮᱱᱟ, ᱢᱟ ᱥᱟᱱᱟᱢ ᱠᱚ ᱱᱚᱣᱟ ᱠᱟᱜᱮ ᱟᱵᱚᱣᱟᱜ ᱡᱟᱹᱛᱤ, ᱟᱵᱚᱣᱟᱜ ᱥᱟᱶᱛᱟ ᱱᱚᱝᱠᱟ ᱜᱮ ᱫᱩᱞᱟᱹᱲ ᱢᱟ ᱛᱚᱵᱮ, ᱢᱟ ᱛᱚᱵᱮ ᱥᱟᱱᱟᱢ ᱠᱚ ᱡᱚᱦᱟᱨ᱾ ᱟᱨ ᱱᱩᱠᱩ ᱛᱟᱵᱚᱱ ᱟᱨᱦᱚᱸ ᱱᱟᱜ ᱠᱚ ᱥᱮᱴᱮᱨ ᱮᱱᱟ, ᱟᱨᱦᱚᱸ ᱯᱮᱲᱟ ᱠᱚ ᱛᱟᱵᱚᱱ᱾ ᱦᱮᱸ᱾ ᱠᱟᱹᱴᱤᱡ ᱠᱟᱹᱴᱤᱡ ᱠᱚ᱾ ᱠᱟᱹᱴᱤᱡ ᱫᱷᱟᱨᱟ ᱜᱮᱭᱟ ᱠᱚ ᱱᱩᱠᱩ ᱫᱚ᱾ ᱦᱮᱸ᱾ ᱟᱨ ᱱᱟᱛᱮ ᱨᱮ ᱛᱟᱵᱚᱱ ᱦᱟᱹᱱᱤ ᱞᱚᱜᱮᱱ ᱵᱚᱭᱦᱟᱭ ᱦᱤᱡᱩᱜ ᱠᱟᱱᱟ᱾ ᱩᱥᱩᱞ ᱫᱷᱟᱨᱟ᱾ ᱦᱟᱹᱱᱤ ᱩᱥᱩᱞ ᱫᱷᱟᱨᱟ, ᱦᱟᱹᱱᱤ᱾ ᱦᱮᱸ᱾ ᱪᱮᱫ ᱞᱮᱠᱟ, ᱱᱟᱯᱟᱭ ᱜᱮᱛᱚ? ᱠᱷᱩᱵ ᱩᱛᱟᱹᱨ ᱫᱚ ᱵᱟᱝᱟ, ᱠᱤᱱᱛᱩ ᱱᱟᱯᱟᱭ ᱜᱮ᱾ ᱟᱪᱪᱷᱟ, ᱴᱷᱤᱠ ᱜᱮᱭᱟ᱾ ᱟᱨ ᱱᱚᱛᱮ ᱨᱮ ᱱᱟᱦᱟᱜ ᱟᱵᱚᱨᱮᱱ ᱢᱮᱰᱟᱢ ᱛᱟᱠᱚ ᱢᱮᱱᱟᱜ ᱠᱚᱣᱟ ᱱᱟᱦᱟᱜ, ᱱᱚᱛᱮ ᱨᱮ ᱱᱩᱠᱩ ᱛᱟᱵᱚᱱ᱾ ᱢᱮᱰᱟᱢ, ᱡᱚᱦᱟᱨ ᱜᱮ᱾ ᱡᱚᱦᱟᱨ ᱜᱮ᱾ ᱟᱫᱚ ᱱᱩᱭ ᱛᱟᱵᱚᱱ ᱫᱚ ᱱᱟᱦᱟᱜ ᱥᱮᱨᱮᱧ ᱦᱚᱲ ᱠᱟᱱᱟ ᱠᱚ, ᱦᱮᱸ ᱪᱮ? ᱟᱫᱚ ᱛᱮᱦᱮᱧ ᱫᱚ ᱟᱹᱫᱤᱵᱟᱹᱥᱤ ᱫᱤᱵᱚᱥ, ᱢᱟᱱᱮ ᱡᱮᱜᱮᱛ ᱡᱟᱠᱟᱛ ᱟᱵᱚ ᱟᱹᱫᱤᱵᱟᱹᱥᱤ ᱢᱟᱦᱟ ᱤᱫᱤ ᱠᱟᱛᱮ ᱵᱟᱨ ᱯᱚᱫ ᱠᱟᱹᱴᱤᱡ ᱢᱟᱥᱮ ᱪᱮᱫ ᱠᱚᱵᱤᱱ ᱞᱟᱹᱭ ᱥᱚᱫᱚᱨ ᱧᱚᱜ ᱟᱠᱚᱣᱟ ᱫᱤᱥᱚᱢ ᱦᱚᱲ ᱠᱚ? ᱛᱚ, ᱥᱟᱱᱟᱢ ᱠᱚᱜᱮ ᱡᱚᱦᱟᱨ᱾ ᱟᱨ ᱤᱧ ᱫᱚ ᱯᱟᱞᱮᱱ ᱵᱟᱝ ᱯᱮ ᱴᱷᱤᱠᱟᱹ ᱠᱟᱹᱫᱤᱧ ᱜᱮᱭᱟ, ᱱᱟᱣᱟ ᱱᱟᱣᱟ ᱜᱤᱧ ᱦᱮᱡ ᱠᱟᱱᱟ ᱨᱟᱭᱨᱚᱝᱯᱩᱨ ᱢᱟ᱾ ᱟᱪᱪᱷᱟ᱾ ᱟᱨ ᱩᱱᱫᱤᱱ ᱢᱟ ᱵᱟᱹᱧ ᱦᱮᱡ ᱵᱟᱲᱟ ᱟᱠᱟᱱᱟ, ᱯᱷᱤᱨ ᱵᱷᱤ ᱥᱴᱩᱰᱤᱭᱳ ᱠᱚᱫᱚᱧ ᱦᱮᱡ ᱵᱟᱲᱟ ᱟᱠᱟᱱ ᱜᱮᱭᱟ᱾ ᱛᱚ ᱨᱟᱢᱪᱚᱸᱫᱽᱨᱚ ᱫᱟ ᱛᱟᱹᱠᱤᱱ ᱠᱤᱱ ᱱᱮᱣᱛᱟ ᱟᱠᱟᱫᱤᱧᱟ ᱟᱹᱫᱤᱵᱟᱹᱥᱤ ᱫᱤᱵᱚᱥ ᱤᱫᱤ ᱠᱟᱛᱮ᱾ ᱛᱚ ᱨᱟᱢᱪᱚᱸᱫᱽᱨᱚ ᱫᱟ ᱛᱟᱹᱠᱤᱱ ᱦᱚᱸ ᱟᱹᱰᱤ ᱟᱹᱰᱤ ᱥᱟᱨᱦᱟᱣ, ᱚᱱᱟ ᱥᱟᱶᱛᱮ ᱥᱩᱥᱤᱞ ᱫᱟ ᱛᱟᱹᱠᱤᱱ ᱦᱚᱸ᱾ ᱟᱨ ᱱᱩᱠᱤᱱ ᱜᱚᱢᱠᱮ ᱛᱟᱹᱠᱤᱱ ᱥᱟᱞᱟᱜ ᱫᱚ ᱧᱮᱯᱮᱞ ᱫᱚᱧ ᱧᱮᱯᱮᱞ ᱟᱠᱟᱱᱟ, ᱧᱮᱞ ᱫᱚᱧ ᱧᱮᱞ ᱟᱠᱟᱫ ᱠᱤᱱᱟ, ᱢᱟᱱᱮ ᱨᱚᱯᱚᱲ ᱫᱚ ᱵᱟᱞᱮ ᱨᱚᱯᱚᱲ ᱟᱠᱟᱱᱟ ᱛᱤᱥ ᱦᱚᱸ᱾ ᱦᱮᱸ᱾ ᱛᱚ ᱟᱹᱰᱤ ᱠᱩᱥᱤᱧ ᱵᱩᱡᱷᱟᱹᱣᱮᱫᱼᱟ, ᱟᱹᱰᱤ ᱵᱮᱥᱤᱧ ᱵᱩᱡᱷᱟᱹᱣᱮᱫᱼᱟ᱾ ᱛᱚ ᱟᱹᱰᱤ ᱜᱟᱱ ᱜᱮᱠᱚ ᱱᱮᱣᱛᱟ ᱟᱠᱟᱱᱟ, ᱡᱟᱦᱳᱠ ᱧᱟᱯᱟᱢ ᱫᱚ ᱟᱹᱣᱨᱤ ᱞᱮ ᱧᱟᱯᱟᱢᱟ ᱱᱤᱛ ᱫᱷᱟᱹᱵᱤᱡ ᱦᱚᱸ, ᱧᱟᱯᱟᱢ ᱦᱩᱭᱩᱜᱼᱟ ᱱᱟᱜ᱾ ᱟᱨ ᱪᱮᱫ ᱤᱧ ᱞᱟᱹᱭᱟ, ᱟᱫᱚ ᱤᱱᱟᱹᱜ ᱜᱮ, ᱡᱚᱦᱟᱨ ᱜᱮ᱾ ᱡᱚᱦᱟᱨ ᱜᱮ᱾ ᱟᱨ ᱱᱟᱛᱮ ᱨᱮ ᱱᱟᱜ ᱵᱤᱴᱤ ᱢᱮᱱᱟᱭ ᱛᱟᱵᱚᱣᱟ᱾ ᱵᱤᱴᱤ, ᱱᱟᱛᱮ ᱦᱮᱡ ᱧᱚᱜᱚᱜ ᱢᱮ᱾ ᱡᱚᱦᱟᱨ ᱜᱮ᱾ ᱟᱨ ᱱᱩᱭᱟᱜ ᱧᱩᱛᱩᱢ ᱫᱚ ᱱᱟᱜ ᱵᱟᱹᱧ ᱞᱟᱹᱭᱟ, ᱟᱯᱮ ᱜᱮ ᱱᱟᱜ ᱞᱟᱹᱭ ᱛᱟᱵᱚᱱ ᱯᱮ ᱠᱚᱢᱮᱱᱴ ᱠᱟᱛᱮ᱾ ᱟᱨ ᱪᱮᱫ ᱮᱢ ᱞᱟᱹᱭ ᱧᱚᱜᱟ ᱵᱤᱴᱤ, ᱢᱟ ᱞᱟᱹᱭ ᱢᱮ᱾ ᱪᱮᱫ ᱤᱧ ᱞᱟᱹᱭᱟ, ᱛᱮᱦᱮᱧ ᱢᱟ ᱱᱚᱰᱮ ᱱᱟᱜ ᱨᱟᱭᱨᱚᱝᱯᱩᱨ ᱨᱮ ᱢᱮᱱᱟᱜ ᱵᱚᱱᱟ ᱟᱥᱮᱠᱟ ᱨᱮ᱾ ᱦᱳᱭ᱾ ᱟᱨ ᱛᱮᱦᱮᱧ ᱢᱟ ᱱᱚᱜᱼᱚ ᱱᱚᱝᱠᱟ ᱢᱟᱱᱟᱣᱮᱫᱼᱟ ᱵᱚᱱ ᱵᱤᱥᱥᱚ ᱟᱹᱫᱤᱵᱟᱹᱥᱤ ᱫᱤᱵᱚᱥ ᱜᱮ᱾ ᱛᱚ ᱟᱹᱰᱤ ᱜᱟᱱ ᱡᱚᱛᱚ ᱦᱚᱲ ᱠᱚ ᱦᱮᱡ ᱥᱮᱴᱮᱨ ᱟᱠᱟᱱᱟ ᱱᱚᱰᱮ᱾ ᱟᱵᱚ ᱮᱠᱞᱟ ᱫᱚ ᱱᱟᱜ ᱵᱟᱝᱟ, ᱡᱟᱦᱟᱸ ᱛᱤᱱᱟᱹᱜ ᱟᱭᱢᱟ ᱟᱨᱴᱤᱥᱴ ᱢᱮᱱᱟᱜ ᱵᱚᱱᱟ, ᱡᱚᱛᱚ ᱵᱚ ᱥᱮᱴᱮᱨ ᱟᱠᱟᱱᱟ, ᱡᱚᱛᱚ ᱞᱮᱠᱟᱱ ᱠᱚ ᱢᱮᱱᱟᱜ ᱵᱚᱱᱟ᱾ ᱟᱨ ᱯᱨᱳᱜᱨᱟᱢ ᱠᱷᱚᱱᱟᱜ ᱵᱚ ᱫᱮᱠᱷᱟᱣᱟ, ᱱᱤᱛᱚᱜ ᱪᱟᱹᱞᱩ ᱟᱠᱟᱱᱟ, ᱢᱤᱴᱤᱝ ᱪᱟᱹᱞᱩ ᱟᱠᱟᱱᱟ᱾ ᱟᱨ ᱛᱟᱵᱚᱱ ᱱᱟᱜ ᱱᱤᱨᱢᱚᱞᱟ ᱵᱤᱴᱤ ᱫᱚ ᱱᱟᱜ ᱛᱟᱭᱚᱢ ᱧᱚᱜ ᱟᱠᱟᱱᱟ, ᱦᱮᱸ ᱪᱮ? ᱟᱫᱚ ᱱᱤᱛᱚᱜ ᱥᱮᱴᱮᱨ ᱟᱠᱟᱱᱟ᱾ ᱟᱨ ᱱᱤᱨᱢᱚᱞᱟ ᱵᱤᱴᱤ, ᱡᱚᱦᱟᱨ ᱜᱮ᱾ ᱡᱚᱦᱟᱨ ᱜᱮ᱾ ᱟᱨ ᱛᱮᱦᱮᱧ ᱟᱹᱫᱤᱵᱟᱹᱥᱤ ᱫᱤᱵᱚᱥ, ᱛᱮᱦᱮᱧ ᱢᱟᱱᱮ ᱡᱮᱜᱮᱛ ᱡᱟᱠᱟᱛ ᱟᱹᱫᱤᱵᱟᱹᱥᱤ ᱫᱤᱵᱚᱥ ᱨᱮ ᱟᱵᱚ ᱱᱚᱰᱮ ᱟᱹᱫᱤᱵᱟᱹᱥᱤ ᱠᱷᱮᱨᱣᱟᱲ ᱦᱚᱯᱚᱱ ᱠᱚᱵᱚᱱ ᱡᱟᱣᱨᱟ ᱟᱠᱟᱱᱟ ᱱᱚᱣᱟ ᱟᱵᱚ ᱮᱥᱮᱠᱟ ᱢᱩᱲᱩᱫ ᱚᱯᱷᱤᱥ, ᱢᱟᱱᱮ ᱮᱥᱮᱠᱟ ᱦᱮᱰ ᱚᱯᱷᱤᱥ ᱨᱮ᱾ ᱟᱫᱚ ᱫᱤᱥᱚᱢ ᱦᱚᱲ ᱠᱚ ᱧᱮᱞᱮᱫ ᱵᱚᱣᱟ᱾ ᱟᱫᱚ ᱫᱤᱥᱚᱢ ᱦᱚᱲ ᱠᱟᱹᱴᱤᱡ ᱡᱮᱜᱮᱛ ᱡᱟᱠᱟᱛ ᱟᱹᱫᱤᱵᱟᱹᱥᱤ ᱢᱟᱦᱟ ᱤᱫᱤ ᱠᱟᱛᱮ ᱵᱟᱨ ᱯᱚᱫ ᱨᱚᱲ ᱟᱸᱡᱚᱢ ᱟᱠᱚ ᱢᱮ᱾ ᱯᱩᱭᱞᱩ ᱨᱮᱢᱟᱧ ᱨᱚᱲᱟ, ᱡᱚᱛᱚ ᱠᱚᱜᱮ ᱡᱚᱦᱟᱨ ᱜᱮ᱾ ᱟᱨ ᱟᱹᱰᱤ ᱨᱟᱹᱥᱠᱟᱹ ᱜᱮ ᱱᱟᱦᱟᱜ ᱡᱚᱛᱚ ᱦᱚᱲ ᱥᱮᱴᱮᱨ ᱦᱩᱭ ᱟᱠᱟᱱᱟᱞᱮ᱾ ᱟᱨ ᱯᱨᱳᱜᱨᱟᱢ ᱱᱟᱦᱟᱜ ᱪᱟᱹᱞᱩ ᱟᱠᱟᱱᱟ᱾ ᱦᱳᱭ, ᱪᱮᱫ ᱦᱚᱸ ᱵᱟᱝᱟ, ᱡᱚᱛᱚ ᱦᱚᱲ ᱜᱮ ᱡᱟᱦᱟᱸ ᱠᱚ ᱵᱟᱝ ᱯᱮ ᱥᱮᱴᱮᱨ ᱟᱠᱟᱱᱟ ᱛᱟᱵᱚᱱ, ᱟᱞᱮ ᱢᱟ ᱱᱟᱦᱟᱜ ᱞᱮ ᱥᱮᱴᱮᱨ ᱡᱩᱛ ᱮᱱᱟ ᱟᱨ ᱯᱨᱳᱜᱨᱟᱢ ᱦᱚᱸ ᱥᱴᱟᱨᱴ ᱩᱛᱟᱹᱨ ᱟᱠᱟᱱᱟ᱾ ᱟᱨ ᱤᱧᱟᱹᱜ ᱢᱮᱱ ᱫᱚ ᱱᱤᱦᱟᱹᱛ ᱥᱮᱴᱮᱨ ᱫᱚᱨᱠᱟᱨ ᱛᱟᱦᱮᱸ ᱠᱟᱱᱟ ᱱᱚᱝᱠᱟᱱᱟᱜ ᱯᱨᱳᱜᱨᱟᱢ ᱠᱚᱨᱮ ᱫᱚ᱾ ᱟᱨ ᱡᱟᱹᱥᱛᱤ ᱫᱚ ᱵᱟᱹᱧ ᱢᱮᱱᱟ, ᱯᱨᱳᱜᱨᱟᱢ ᱠᱚ ᱛᱟᱞᱮ ᱱᱟᱦᱟᱜ ᱟᱨᱦᱚᱸ ᱮᱴᱟᱜ ᱠᱚᱨᱮ ᱢᱮᱱᱟᱜᱼᱟ, ᱟᱨᱦᱚᱸ ᱞᱮ ᱪᱟᱞᱟᱜᱼᱟ, ᱞᱮᱴᱚᱜᱼᱟ ᱱᱟᱦᱟᱜ ᱞᱮ᱾ ᱛᱚ ᱠᱷᱟᱴᱚ ᱢᱚᱪᱟ ᱛᱮᱜᱮ ᱤᱱᱟᱹᱜ ᱜᱮᱞᱤᱧ ᱨᱚᱲᱮᱫᱼᱟ᱾ ᱟᱨ ᱛᱟᱵᱚᱱ ᱱᱟᱦᱟᱜ ᱱᱚᱛᱮ ᱨᱮᱫᱚ ᱯᱩᱨᱟᱹ ᱫᱟᱠᱟ ᱡᱚᱢ ᱪᱟᱹᱞᱩ ᱟᱠᱟᱱ ᱜᱮᱭᱟ, ᱱᱤᱛᱚᱜ ᱫᱷᱟᱹᱵᱤᱡ ᱦᱚᱸᱠᱚ ᱡᱚᱢᱮᱫ ᱜᱮᱭᱟ, ᱯᱩᱨᱟᱹ ᱞᱟᱭᱤᱱ ᱠᱚ ᱞᱟᱜᱟᱣ ᱟᱠᱟᱫ ᱜᱮᱭᱟ, ᱯᱩᱨᱟᱹ ᱯᱟᱛᱲᱟ ᱥᱟᱵ ᱠᱟᱛᱮ ᱯᱩᱨᱟᱹ ᱟᱹᱰᱤ ᱡᱷᱟᱹᱞ ᱞᱟᱭᱤᱱ ᱢᱮᱱᱟᱜ ᱜᱮ ᱱᱟᱛᱮ, ᱟᱨ ᱵᱚᱛᱚᱨ ᱵᱚᱛ ᱱᱟᱜᱼᱟᱭ᱾ ᱟᱫᱚ ᱛᱟᱵᱚᱱ ᱤᱧ ᱢᱟ ᱱᱟᱦᱟᱜ ᱟᱹᱰᱤ ᱵᱤᱡᱤ ᱦᱚᱲ ᱥᱮ, ᱥᱟᱨᱟ ᱜᱷᱟᱹᱲᱤᱡ ᱨᱩ ᱦᱩᱭᱩᱜᱼᱟ᱾ ᱦᱮᱸ ᱪᱮ? ᱡᱟᱦᱟᱸᱭ ᱜᱮ ᱥᱮᱨᱮᱧ ᱠᱮᱫ, ᱨᱩ ᱫᱚ ᱱᱟᱦᱟᱜ ᱱᱤᱡᱮ ᱜᱮ ᱨᱩ ᱦᱩᱭᱩᱜᱼᱟ᱾ ᱟᱨ ᱥᱮᱨᱮᱧ ᱠᱚᱫᱚ ᱠᱚ ᱵᱚᱫᱚᱞ ᱫᱟᱲᱮᱭᱟᱜᱼᱟ, ᱨᱩ ᱠᱚᱢᱟ ᱵᱟᱭ ᱵᱚᱫᱚᱞ ᱫᱟᱲᱮᱭᱟᱜᱼᱟ, ᱦᱮᱸ ᱪᱮ? ᱟᱫᱚ ᱚᱱᱟᱛᱮ ᱱᱟᱦᱟᱜ ᱡᱟᱹᱥᱛᱤ ᱫᱚ ᱱᱟᱦᱟᱜ ᱵᱟᱹᱧ ᱫᱮᱠᱷᱟᱣ ᱫᱟᱲᱮᱭᱟᱯᱮ ᱠᱟᱱ ᱛᱟᱵᱚᱣᱟ᱾ ᱟᱨ ᱛᱟᱵᱚᱱ ᱱᱟᱦᱟᱜ ᱯᱩᱨᱟᱹ ᱱᱤᱛᱚᱜ ᱫᱚ ᱱᱟᱦᱟᱜ ᱞᱮ ᱫᱩᱲᱩᱵ ᱨᱮᱰᱤᱭᱮᱱᱟ᱾ ᱱᱟᱹᱭ ᱱᱟᱦᱟᱜ ᱞᱤᱱ ᱵᱟᱲᱟᱭ ᱪᱷᱩᱴᱟᱹᱣ ᱮᱱᱟ᱾ ᱪᱮᱫ ᱮᱢ ᱞᱤᱱ ᱩᱰᱩᱠ ᱠᱮᱜᱼᱟ? ᱨᱟᱦᱟᱢ ᱞᱤᱱ ᱩᱰᱩᱠ ᱠᱮᱜᱼᱟ ᱪᱮᱫ ᱪᱚᱝ ᱟᱢ ᱫᱚ, ᱵᱟᱝ? ᱚ ᱦᱚᱸ, ᱟᱨ ᱤᱧ ᱦᱚᱸ ᱱᱟᱦᱟᱜ ᱛᱟᱵᱚᱱ ᱱᱚᱰᱮ ᱱᱚᱜᱼᱚᱭ ᱱᱟᱦᱟᱜ ᱡᱷᱟᱱᱰᱟ ᱱᱟᱦᱟᱜ ᱟᱵᱚᱣᱟᱜ ᱪᱤᱨ ᱛᱟᱵᱚᱱ ᱱᱟᱦᱟᱜ ᱱᱚᱰᱮᱧ ᱫᱚᱦᱚ ᱠᱟᱜᱼᱟ᱾ ᱱᱚᱣᱟ ᱠᱚ ᱱᱟᱦᱟᱜ ᱵᱟᱹᱭ ᱵᱟᱹᱭ ᱛᱤᱧ ᱚᱴᱟᱜ ᱯᱷᱟᱨᱪᱟᱭ ᱛᱮ ᱱᱟᱦᱟᱜ ᱧᱮᱞ ᱦᱩᱭᱩᱜᱼᱟ᱾ ᱟᱨ ᱱᱚᱛᱮ ᱨᱮ ᱵᱷᱟᱹᱞᱩ ᱵᱟᱹᱭ ᱫᱚ ᱱᱟᱦᱟᱜ ᱵᱟᱱᱟ ᱛᱟᱵᱚᱱ ᱱᱟᱦᱟᱜ ᱱᱚᱛᱮ ᱨᱟᱹᱵᱩᱲᱮᱜᱼᱟᱭ ᱛᱩᱢᱫᱟᱜ᱾ 1 ᱱᱚᱢᱵᱚᱨ᱾ ᱨᱟᱹᱵᱩᱲᱮᱜ ᱟᱢ ᱪᱮ? ᱯᱷᱟᱴᱟᱨ ᱯᱷᱟᱴᱟᱨ ᱦᱚᱪᱚᱭ ᱫᱚᱢ᱾ ᱱᱚᱛᱮ ᱨᱮ ᱛᱟᱵᱚᱱ ᱱᱟᱦᱟᱜ ᱵᱟᱹᱨᱭᱟᱹᱲ ᱵᱟᱹᱵᱩ ᱛᱟᱠᱚ ᱫᱚ ᱠᱚ ᱫᱩᱲᱩᱵ ᱟᱠᱟᱱᱟ᱾ ᱟᱫᱚ ᱵᱟᱹᱨᱭᱟᱹᱲ ᱵᱟᱹᱵᱩ ᱛᱟᱠᱚ ᱫᱚ ᱱᱟᱦᱟᱜ ᱵᱟᱦᱟ ᱛᱷᱩᱯᱱᱟᱹᱜ ᱠᱚ ᱱᱟᱦᱟᱜ ᱠᱚ ᱮᱢᱟ ᱠᱚᱣᱟ᱾ ᱟᱨ ᱛᱟᱵᱚᱱ ᱟᱞᱮ ᱦᱚᱸ ᱱᱟᱦᱟᱜ ᱠᱚ ᱥᱟᱨᱦᱟᱣ ᱧᱚᱜ ᱠᱮᱫ ᱞᱮᱭᱟ, ᱦᱮᱸ ᱪᱮ? ᱯᱩᱨᱟᱹ ᱱᱚᱣᱟ ᱟᱠᱷᱲᱟ ᱫᱚ ᱛᱚᱸᱜᱮ ᱜᱮ ᱛᱟᱦᱮᱱᱟ᱾ ᱱᱚᱛᱮ ᱨᱮ ᱱᱟᱦᱟᱜ ᱱᱩᱠᱤᱱ ᱵᱷᱟᱹᱞᱩ ᱵᱟᱹᱵᱩ ᱛᱟᱹᱠᱤᱱ ᱦᱚᱸ, ᱱᱩᱠᱤᱱ ᱦᱚᱸ᱾ ᱮᱱᱮᱡ ᱨᱩᱥᱤᱠᱟ, ᱟᱯᱮ ᱦᱚᱸ ᱩᱥᱟᱹᱨᱟ ᱥᱟᱺᱦᱤᱡ ᱱᱚᱣᱟ ᱩᱥᱩᱞ ᱯᱤᱸᱰᱟᱹ ᱛᱮᱯᱮ ᱦᱤᱡᱩᱜᱼᱟ᱾ ᱟᱨ ᱛᱟᱵᱚᱱ ᱱᱟᱦᱟᱜ ᱯᱨᱳᱜᱨᱟᱢ ᱫᱚ ᱪᱟᱵᱟ ᱟᱠᱟᱱᱟ᱾ ᱟᱨ ᱯᱨᱳᱜᱨᱟᱢ ᱪᱟᱵᱟ ᱠᱟᱛᱮ ᱱᱟᱦᱟᱜ ᱱᱚᱰᱮ ᱱᱟᱦᱟᱜ ᱞᱮ ᱵᱟᱥᱟ ᱞᱮᱱᱟ ᱱᱚᱣᱟ ᱚᱰᱤᱭᱳ ᱨᱮ, ᱵᱤᱥᱤᱥᱤ ᱚᱰᱤᱭᱳ ᱨᱮᱞᱮ ᱡᱟᱹᱯᱤᱫ ᱞᱮᱜᱼᱟ᱾ ᱱᱚᱰᱮ ᱱᱟᱦᱟᱜ ᱯᱩᱨᱟᱹ ᱮᱥᱤ ᱪᱟᱹᱞᱩ ᱠᱟᱛᱮ ᱯᱩᱨᱟᱹ ᱨᱮᱭᱟᱲ ᱜᱮ᱾ ᱟᱨ ᱛᱟᱵᱚᱱ ᱱᱚᱛᱮ ᱱᱟᱦᱟᱜ ᱯᱷᱤᱝᱜᱟᱨ ᱯᱞᱮᱭᱟᱨ ᱨᱚᱭᱮᱞ ᱥᱴᱟᱨ ᱥᱚᱧᱡᱚᱭ ᱠᱩᱢᱟᱨ ᱴᱩᱰᱩ ᱪᱮᱫ ᱪᱚ ᱱᱟᱦᱟᱜ ᱪᱤᱠᱟᱹᱭᱟ? ᱪᱤᱠᱟᱹᱭᱟᱢ? ᱥᱮᱨᱮᱧ ᱞᱟᱹᱜᱤᱫ ᱟᱢ ᱥᱮ ᱪᱮᱫ? ᱵᱟᱝ ᱜᱮ, ᱥᱮᱨᱮᱧ ᱫᱚ ᱵᱟᱝ ᱜᱮ᱾ ᱚ ᱦᱚᱸ, ᱤᱧ ᱯᱟᱞᱮ ᱥᱮᱨᱮᱧ᱾ ᱱᱚᱣᱟ ᱢᱤᱫᱴᱟᱝ ᱱᱟᱣᱟ ᱠᱤᱵᱳᱨᱰ ᱟᱹᱜᱩ ᱦᱩᱭ ᱟᱠᱟᱱᱟ᱾ ᱚ, ᱱᱚᱣᱟ ᱵᱟᱝ? ᱟᱨ ᱱᱚᱛᱮ ᱨᱮ ᱛᱟᱵᱚᱱ ᱞᱟᱞᱟ ᱵᱟᱹᱵᱩ᱾ ᱟᱵᱚ ᱯᱩᱨᱟᱹ ᱡᱟᱢᱠᱟᱣ ᱨᱮᱜᱮ ᱢᱮᱱᱟᱜ ᱵᱚᱱᱟ ᱟᱵᱚ ᱫᱚ᱾ ᱡᱟᱢᱠᱟᱣ ᱨᱮᱜᱮ ᱛᱚ? ᱦᱚᱞᱟ ᱜᱮᱥᱮ ᱢᱤᱫ ᱫᱷᱟᱣ ᱵᱟᱵᱚ ᱡᱟᱢᱠᱟᱣ ᱫᱟᱲᱮᱭᱟᱫᱟ, ᱛᱮᱦᱮᱧ ᱨᱮᱦᱚᱸ ᱢᱤᱫ ᱫᱷᱟᱣ ᱫᱚᱵᱚ ᱡᱟᱢᱠᱟᱣᱟ᱾ ᱦᱮᱸ᱾ ᱟᱨ ᱱᱚᱛᱮ ᱨᱮ ᱵᱟᱹᱨᱭᱟᱹᱲ ᱵᱟᱹᱵᱩ ᱛᱟᱵᱚᱱ᱾ ᱦᱳᱭ, ᱦᱚᱞᱟᱱᱟᱜ ᱡᱟᱢᱠᱟᱣ ᱜᱮ, ᱟᱨ ᱚᱱᱟ ᱥᱟᱨᱮᱡ ᱜᱮ ᱛᱮᱦᱮᱧ ᱫᱚ ᱡᱤᱞᱚ ᱠᱷᱚᱞᱚ ᱢᱮᱱᱟᱜ ᱟᱠᱟᱫ ᱞᱮᱜᱮ᱾ ᱟᱨ ᱛᱮᱦᱮᱧ ᱫᱚ ᱱᱟᱦᱟᱜ ᱱᱚᱰᱮ ᱠᱟᱹᱢᱤ ᱢᱮᱱᱟᱜᱼᱟ ᱥᱴᱩᱰᱤᱭᱳ ᱨᱮ? ᱦᱳᱭ, ᱛᱮᱦᱮᱧ ᱠᱟᱹᱢᱤ ᱦᱩᱭᱩᱜᱼᱟ ᱱᱟᱦᱟᱜ ᱵᱷᱤᱢ ᱫᱟ ᱛᱟᱠᱚᱣᱟᱜ ᱡᱟᱛᱨᱟ ᱥᱮᱨᱮᱧ᱾ ᱚ, ᱯᱟᱨᱵᱚᱛᱤ ᱜᱟᱭᱟᱱ ᱵᱟᱠᱷᱩᱞ᱾ ᱦᱳᱭ᱾ ᱟᱨ ᱟᱯᱮ ᱢᱟ ᱱᱟᱦᱟᱜ ᱦᱟᱸᱰᱮ ᱯᱮ ᱜᱩᱨᱢᱟᱹᱭ ᱥᱟᱹᱲᱤ ᱨᱮᱯᱮ ᱡᱟᱢᱠᱟᱣᱟ᱾ ᱦᱮᱸ? ᱟᱯᱮ ᱢᱟ ᱱᱟᱦᱟᱜ ᱜᱩᱨᱢᱟᱹᱭ ᱥᱟᱹᱲᱤ ᱨᱮᱯᱮ ᱡᱟᱢᱠᱟᱣᱟ᱾ ᱦᱳᱭ, ᱦᱳᱭ᱾ ᱟᱯᱮ ᱜᱩᱨᱢᱟᱹᱭ ᱥᱟᱹᱲᱤ ᱨᱮ ᱠᱚᱰᱨᱟᱭ ᱯᱮ ᱟᱨ ᱱᱚᱰᱮ ᱟᱞᱮ ᱞᱮ ᱠᱚᱰᱨᱟᱭᱟ ᱱᱟᱦᱟᱜ᱾ ᱴᱷᱤᱠ ᱜᱮᱭᱟ ᱛᱟᱵᱚᱱ, ᱟᱫᱚ ᱱᱚᱰᱮ ᱫᱚ ᱱᱟᱦᱟᱜ ᱵᱟᱹᱨᱭᱟᱹᱲ ᱵᱟᱹᱵᱩ ᱛᱟᱠᱚ ᱱᱟᱦᱟᱜ ᱠᱚ ᱠᱟᱹᱢᱤᱭᱟ, ᱯᱟᱨᱵᱚᱛᱤ ᱜᱟᱭᱟᱱ ᱵᱟᱠᱷᱩᱞᱟᱜ ᱡᱟᱛᱨᱟ ᱥᱮᱨᱮᱧ ᱱᱟᱦᱟᱜ ᱠᱚ ᱨᱮᱠᱚᱨᱰᱤᱝᱟ᱾ ᱛᱟᱯᱚᱨᱮ ᱟᱞᱮ ᱫᱚ ᱱᱟᱦᱟᱜ ᱞᱮ ᱪᱟᱞᱟᱜᱼᱟ, ᱤᱧ, ᱥᱚᱧᱡᱚᱭ ᱠᱩᱢᱟᱨ, ᱟᱨ ᱢᱚᱱᱳ ᱱᱟᱦᱟᱜ ᱮ ᱦᱤᱡᱩᱜ ᱠᱟᱱᱟ, ᱦᱟᱹᱱᱤ ᱥᱮᱴᱮᱨ ᱮᱱᱟᱭ᱾ ᱢᱚᱱᱳᱭ ᱥᱮᱴᱮᱨ ᱩᱛᱟᱹᱨ ᱮᱱᱟ᱾ ᱟᱨ ᱱᱤᱛᱚᱜ ᱫᱚ ᱱᱟᱦᱟᱜ ᱞᱮ ᱩᱰᱩᱠᱚᱜᱼᱟ, ᱟᱞᱮ ᱫᱚ ᱱᱟᱦᱟᱜ ᱜᱩᱨᱩ ᱢᱚᱭᱥᱟᱬᱤ ᱞᱮ ᱪᱟᱞᱟᱜᱼᱟ᱾ ᱚᱸᱰᱮ ᱱᱟᱦᱟᱜ ᱯᱩᱨᱟᱹ ᱱᱟᱣᱟ ᱱᱟᱣᱟ ᱥᱮᱨᱮᱧ ᱱᱟᱦᱟᱜ ᱵᱮᱱᱟᱜᱼᱟ᱾ ᱟᱵᱚ ᱱᱟᱦᱟᱜ ᱱᱤᱛᱚᱜ ᱫᱚ ᱯᱷᱟᱭᱱᱟᱞᱤ ᱱᱟᱦᱟᱜ ᱥᱮᱴᱮᱨ ᱦᱩᱭ ᱠᱟᱱᱟ, ᱚᱱᱟ ᱫᱚ ᱜᱩᱨᱩ ᱢᱚᱭᱥᱟᱬᱤ ᱨᱚᱧᱡᱤᱛ ᱚᱰᱤᱭᱳ᱾ ᱟᱨ ᱵᱷᱤᱛᱤᱨ ᱨᱮ ᱱᱟᱦᱟᱜ ᱠᱟᱹᱢᱤ ᱪᱟᱹᱞᱩ ᱟᱠᱟᱱᱟ, ᱥᱚᱧᱡᱚᱭ ᱠᱟᱹᱢᱤᱭᱮᱫᱼᱟ᱾ ᱴᱷᱤᱠ ᱜᱮᱭᱟ ᱛᱟᱵᱚᱱ ᱱᱟᱦᱟᱜ, ᱟᱫᱚ ᱱᱚᱰᱮ ᱱᱟᱦᱟᱜ 3 ᱫᱤᱱ ᱠᱟᱹᱢᱤ ᱦᱩᱭᱩᱜ ᱠᱟᱱᱟ ᱱᱟᱦᱟᱜ᱾ ᱛᱮᱦᱮᱧ ᱡᱩᱫᱤ ᱱᱟᱦᱟᱜ ᱵᱟᱝ ᱪᱟᱵᱟᱜ ᱠᱟᱱᱟ, ᱛᱟᱦᱚᱞᱮ ᱜᱟᱯᱟ ᱫᱷᱟᱹᱵᱤᱡ ᱠᱟᱹᱢᱤ ᱦᱩᱭᱩᱜ ᱜᱮᱭᱟ ᱱᱟᱦᱟᱜ᱾ ᱟᱨ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱱ᱾ ᱥᱟᱱᱟᱢ ᱠᱚᱜᱮ ᱡᱚᱦᱟᱨ᱾